ᱠᱚᱢᱤᱴᱤ ᱠᱚᱲᱟ ᱠᱚ ᱱᱟᱜ ᱯᱨᱟᱭᱤᱡᱽ ᱠᱚ ᱮᱢ ᱪᱟᱞ ᱟᱠᱟᱫ ᱵᱤᱱᱟ, ᱛᱚ ᱛᱤᱱᱟᱹᱜ ᱵᱤᱱ ᱥᱟᱨᱦᱟᱣ ᱠᱚᱣᱟ? ᱟᱹᱰᱤ ᱟᱭᱢᱟ ᱟᱭᱢᱟ ᱞᱤᱧ ᱥᱟᱨᱦᱟᱣ ᱠᱚᱣᱟ᱾ ᱟᱹᱞᱤᱧᱟᱜ ᱮᱱᱮᱡ ᱠᱚ ᱠᱩᱥᱤᱭᱟᱠᱟᱫ ᱛᱮᱠᱚ ᱮᱢ ᱟᱠᱟᱫ ᱞᱤᱧᱟ, ᱚᱱᱟ ᱠᱷᱟᱹᱛᱤᱨ ᱟᱹᱰᱤ ᱟᱹᱰᱤ ᱟᱭᱢᱟ ᱥᱟᱨᱦᱟᱣ᱾ ᱵᱟᱹᱞᱤᱧ ᱵᱩᱡᱷᱟᱹᱣ ᱠᱟᱜᱼᱟ᱾ ᱛᱤᱱᱟᱹᱜ ᱵᱤᱱ ᱥᱟᱨᱦᱟᱣ ᱠᱚᱣᱟ ᱠᱚᱢᱤᱴᱤ ᱠᱚᱲᱟ ᱠᱚ? ᱟᱹᱰᱤ ᱟᱹᱰᱤ ᱥᱟᱨᱦᱟᱣ, ᱢᱟᱱᱮ ᱞᱟᱹᱭ ᱛᱮ ᱵᱟᱹᱧ ᱫᱟᱲᱮᱭᱟᱜ ᱠᱟᱱᱟ ᱡᱮ ᱟᱹᱰᱤ ᱠᱩᱥᱤᱧ ᱵᱩᱡᱷᱟᱹᱣᱮᱫᱼᱟ᱾ ᱯᱩᱭᱞᱩ ᱨᱮ ᱡᱚᱦᱟᱨ ᱜᱮ ᱥᱟᱱᱟᱢ ᱠᱚ, ᱤᱧ ᱜᱮ ᱥᱚᱢᱨᱟ ᱢᱟᱨᱰᱤ ᱚᱯᱷᱤᱥᱤᱭᱟᱞ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱟᱨ ᱛᱮᱦᱮᱧ ᱫᱚ ᱱᱟᱜ ᱵᱚᱱ ᱦᱮᱡ ᱥᱮᱴᱮᱨ ᱠᱟᱱᱟ ᱥᱮᱛᱟᱜ ᱥᱮᱛᱟᱜ ᱱᱚᱣᱟ ᱟᱵᱚ ᱜᱷᱟᱹᱴᱤ ᱞᱟᱛᱟᱨ ᱨᱮ ᱢᱮᱱᱟᱜ ᱟᱠᱟᱫ ᱫᱚᱥᱤ ᱥᱳᱲ ᱟᱹᱛᱩ ᱛᱮ᱾ ᱟᱨ ᱫᱚᱥᱤ ᱥᱳᱲ ᱟᱹᱛᱩ ᱨᱮᱜᱮ ᱱᱟᱜ ᱚᱠᱟ ᱞᱮᱠᱟ ᱱᱟᱜ ᱞᱟᱜᱽᱬᱮ ᱮᱱᱮᱡ ᱦᱩᱭᱩᱜ ᱠᱟᱱᱟ ᱟᱨ ᱧᱚᱜ ᱵᱚᱱᱟ᱾ ᱛᱚ ᱴᱷᱤᱠ ᱜᱮᱭᱟ ᱜᱟᱛᱮ ᱠᱚ, ᱱᱚᱣᱟ ᱵᱷᱤᱰᱤᱭᱳ ᱱᱟᱜ ᱠᱚᱱᱴᱤᱱᱤᱭᱩ ᱜᱮ ᱧᱮᱞ ᱯᱮ᱾ ᱡᱟᱦᱟᱸᱭ ᱜᱮᱯᱮ ᱱᱟᱣᱟ ᱜᱮ ᱠᱷᱟᱱ ᱥᱟᱵᱥᱠᱨᱟᱭᱤᱵ ᱠᱟᱜ ᱯᱮ ᱛᱟᱵᱚᱱ, ᱤᱱᱟᱹᱠᱷᱟᱱ ᱫᱚ ᱟᱯᱮ ᱴᱷᱮᱱ ᱟᱨᱦᱚᱸ ᱱᱚᱝᱠᱟ ᱜᱮ ᱱᱟᱣᱟ ᱱᱟᱣᱟ ᱟᱯᱰᱮᱴ ᱥᱮᱴᱮᱨ ᱫᱟᱲᱮᱭᱟᱜᱼᱟ ᱢᱟᱲᱟᱝ ᱨᱮ᱾ ᱛᱚ ᱫᱮᱞᱟ ᱵᱚᱱ ᱡᱟᱹᱥᱛᱤ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱠᱟᱱᱟ᱾ ᱟᱨ ᱞᱟᱜᱽᱬᱮ ᱮᱱᱮᱡ ᱫᱚ ᱱᱟᱦᱟᱜ ᱦᱩᱭ ᱪᱟᱵᱟ ᱟᱠᱟᱱᱟ ᱚᱞᱨᱮᱰᱤ, ᱟᱠᱷᱲᱟ ᱛᱮᱵᱚᱱ ᱥᱮᱴᱮᱨ ᱞᱮᱱᱟ᱾ ᱛᱚ ᱱᱤᱛᱚᱜ ᱫᱚ ᱱᱟᱦᱟᱜ ᱯᱨᱟᱭᱤᱡᱽ ᱪᱟᱯᱟᱞ ᱟᱠᱷᱲᱟ ᱜᱮ ᱱᱟᱦᱟᱜ ᱦᱩᱭᱩᱜ ᱛᱟᱵᱚᱱᱟ᱾ ᱟᱨ ᱯᱨᱟᱭᱤᱡᱽ ᱪᱟᱯᱟᱞ ᱟᱠᱷᱲᱟ ᱜᱮ ᱱᱟᱦᱟᱜ ᱚᱠᱟ ᱞᱮᱠᱟ ᱦᱩᱭᱩᱜ ᱠᱟᱱᱟ, ᱚᱠᱟ ᱞᱮᱠᱟ ᱢᱟ ᱡᱚᱛᱚᱧ ᱫᱮᱠᱷᱟᱣ ᱵᱚᱱᱟ᱾ ᱟᱨ ᱚᱠᱚᱭ ᱠᱩᱲᱤ ᱠᱚ ᱱᱟᱦᱟᱜ ᱠᱚ ᱧᱟᱢ ᱟᱠᱟᱫᱼᱟ ᱯᱨᱟᱭᱤᱡᱽ ᱠᱚ, ᱩᱱᱠᱩ ᱠᱚᱧ ᱫᱮᱠᱷᱟᱣ ᱧᱚᱜ ᱵᱚᱱᱟ᱾ ᱛᱚ ᱴᱷᱤᱠ ᱜᱮᱭᱟ ᱜᱟᱛᱮ ᱠᱚ, ᱱᱚᱣᱟ ᱵᱷᱤᱰᱤᱭᱳ ᱱᱟᱦᱟᱜ ᱠᱚᱱᱴᱤᱱᱤᱭᱩ ᱜᱮ ᱧᱮᱞ ᱯᱮ᱾ ᱡᱟᱦᱟᱸᱭ ᱜᱮᱯᱮ ᱱᱟᱣᱟ ᱜᱮ ᱠᱷᱟᱱ ᱥᱟᱵᱥᱠᱨᱟᱭᱤᱵ ᱠᱟᱜ ᱯᱮ ᱛᱟᱵᱚᱱ, ᱤᱱᱟᱹᱠᱷᱟᱱ ᱫᱚ ᱟᱯᱮ ᱴᱷᱮᱱ ᱟᱨᱦᱚᱸ ᱱᱚᱝᱠᱟ ᱜᱮ ᱱᱟᱣᱟ ᱱᱟᱣᱟ ᱟᱯᱰᱮᱴ ᱥᱮᱴᱮᱨ ᱫᱟᱲᱮᱭᱟᱜᱼᱟ ᱢᱟᱲᱟᱝ ᱨᱮ᱾ ᱛᱚ ᱫᱮᱞᱟ ᱵᱚᱱ᱾ ᱛᱚ ᱜᱟᱛᱮ ᱠᱚ, ᱱᱚᱜᱼᱚ ᱱᱚᱝᱠᱟ ᱱᱟᱦᱟᱜ ᱫᱚᱥᱤᱥᱚᱨ ᱟᱹᱛᱩ ᱨᱮᱱᱟᱜ ᱞᱟᱜᱽᱬᱮ ᱮᱱᱮᱡ ᱱᱟᱦᱟᱜ ᱟᱹᱰᱤ ᱨᱟᱹᱥᱠᱟᱹ ᱨᱚᱢᱚᱡᱽ ᱜᱮ ᱦᱩᱭᱮᱱ ᱛᱟᱵᱚᱱᱟ᱾ ᱟᱨ ᱱᱚᱛᱮ ᱱᱟᱦᱟᱜ ᱫᱟᱹᱭ ᱛᱟᱹᱠᱤᱱ ᱵᱚᱱ ᱧᱟᱢ ᱧᱚᱜ ᱟᱠᱟᱫ ᱠᱤᱱᱟ, ᱛᱚ ᱩᱱᱠᱤᱱ ᱜᱮ ᱱᱟᱦᱟᱜ ᱱᱟᱥᱮᱱᱟᱜ ᱵᱚᱱ ᱠᱩᱞᱤ ᱧᱚᱜ ᱞᱮᱠᱤᱱ ᱜᱮ᱾ ᱛᱚ ᱫᱟᱹᱭ, ᱯᱩᱭᱞᱩ ᱨᱮ ᱡᱚᱦᱟᱨ ᱜᱮ᱾ ᱦᱚᱸ, ᱡᱚᱦᱟᱨ ᱜᱮ᱾ ᱚᱠᱟ ᱠᱷᱚᱱ ᱵᱚᱱ ᱦᱮᱡ ᱟᱠᱟᱱᱟ? ᱪᱤᱛᱨᱤ ᱴᱟᱝᱜᱚᱨ ᱠᱷᱚᱱ᱾ ᱟᱹᱵᱤᱱᱟᱜ ᱩᱯᱨᱩᱢ ᱫᱚ ᱱᱟᱦᱟᱜ? ᱟᱹᱞᱤᱧᱟᱜ ᱩᱯᱨᱩᱢ ᱫᱚ, ᱟᱹᱛᱩ ᱫᱚ ᱦᱩᱭᱩᱜ ᱠᱟᱱᱟ ᱪᱤᱛᱨᱤ ᱴᱟᱝᱜᱚᱨ ᱟᱨ ᱟᱹᱞᱤᱧᱟᱜ ᱧᱩᱛᱩᱢ ᱫᱚ ᱥᱩᱞᱳᱪᱚᱱᱟ ᱥᱚᱨᱮᱱ᱾ ᱟᱪᱪᱷᱟ, ᱟᱨ ᱱᱚᱰᱮ ᱫᱚ ᱱᱟᱦᱟᱜ ᱫᱤᱱ ᱠᱟᱞᱚᱢ ᱦᱚᱸᱵᱤᱱ ᱦᱮᱡ ᱞᱮᱱᱟ ᱪᱮ ᱱᱤᱭᱟᱹ ᱥᱮᱨᱢᱟ ᱜᱮ? ᱫᱤᱱ ᱠᱟᱞᱚᱢ ᱤᱧ ᱦᱮᱡ ᱞᱮᱱᱟ᱾ ᱛᱚ ᱫᱤᱱ ᱠᱟᱞᱚᱢ ᱠᱷᱚᱱ ᱫᱚ ᱱᱟᱦᱟᱜ ᱱᱤᱭᱟᱹ ᱥᱮᱨᱢᱟ ᱪᱮᱫ ᱞᱮᱠᱟ ᱵᱩᱡᱷᱟᱹᱣ ᱞᱮᱱᱟ? ᱫᱤᱱ ᱠᱟᱞᱚᱢ ᱦᱚᱸ ᱨᱟᱹᱥᱠᱟᱹ ᱜᱮ ᱵᱩᱡᱷᱟᱹᱣ ᱞᱮᱱᱟ, ᱱᱤᱭᱟᱹ ᱥᱮᱨᱢᱟ ᱦᱚᱸ ᱨᱟᱹᱥᱠᱟᱹ ᱜᱮ ᱵᱩᱡᱷᱟᱹᱣ ᱞᱮᱱᱟ᱾ ᱛᱚ ᱱᱚᱰᱮ ᱨᱮᱱ ᱠᱚᱢᱤᱴᱤ ᱠᱚᱲᱟ ᱠᱚ ᱱᱟᱦᱟᱜ ᱯᱨᱟᱭᱤᱡᱽ ᱠᱚ ᱮᱢ ᱪᱟᱞ ᱟᱠᱟᱫ ᱵᱤᱱᱟ, ᱛᱚ ᱛᱤᱱᱟᱹᱜ ᱵᱤᱱ ᱥᱟᱨᱦᱟᱣ ᱠᱚᱣᱟ? ᱟᱹᱰᱤ ᱟᱭᱢᱟ ᱟᱭᱢᱟ ᱥᱟᱨᱦᱟᱣ ᱠᱚᱣᱟ᱾ ᱟᱹᱞᱤᱧᱟᱜ ᱮᱱᱮᱡ ᱠᱚ ᱠᱩᱥᱤᱭᱟᱠᱟᱫ ᱛᱮᱠᱚ ᱮᱢ ᱟᱠᱟᱫ ᱞᱤᱧᱟ, ᱚᱱᱟ ᱠᱷᱟᱹᱛᱤᱨ ᱟᱹᱰᱤ ᱟᱹᱰᱤ ᱟᱭᱢᱟ ᱥᱟᱨᱦᱟᱣ᱾ ᱟᱨ ᱱᱚᱝᱠᱟ ᱫᱚ ᱚᱠᱟ ᱠᱚᱨᱮ ᱱᱟᱦᱟᱜ ᱯᱨᱟᱭᱤᱡᱽ ᱠᱚᱵᱤᱱ ᱧᱟᱢ ᱵᱟᱲᱟ ᱟᱠᱟᱫᱟ? ᱦᱚᱸ, ᱧᱟᱢ ᱟᱠᱟᱫ ᱞᱤᱧ, ᱯᱷᱟᱥᱴ ᱯᱨᱟᱭᱤᱡᱽ ᱧᱟᱢ ᱟᱠᱟᱫ᱾ ᱟᱵᱚ ᱥᱟᱶᱛᱟ ᱨᱮ ᱮᱱᱮᱡ ᱥᱮᱨᱮᱧ ᱵᱷᱤᱛᱨᱤ ᱠᱷᱚᱱ ᱫᱚ ᱚᱠᱟ ᱮᱱᱮᱡ ᱥᱮᱨᱮᱧ ᱡᱟᱹᱥᱛᱤ ᱵᱤᱱ ᱠᱩᱥᱤᱭᱟᱜᱼᱟ? ᱞᱟᱜᱽᱬᱮ ᱮᱱᱮᱡ ᱥᱮᱨᱮᱧ ᱤᱧ ᱠᱩᱥᱤᱭᱟᱜᱼᱟ᱾ ᱞᱟᱜᱽᱬᱮ ᱮᱱᱮᱡ ᱜᱮ? ᱦᱚᱸ, ᱥᱟᱱᱛᱟᱲ ᱮᱱᱮᱡ ᱥᱮᱨᱮᱧ ᱤᱧ ᱠᱩᱥᱤᱭᱟᱜᱼᱟ᱾ ᱟᱪᱪᱷᱟ᱾ ᱛᱚ ᱱᱚᱰᱮ ᱫᱚ ᱱᱟᱦᱟᱜ ᱪᱮᱫ ᱞᱮᱠᱟ ᱵᱚᱱ ᱯᱮᱲᱟᱜᱼᱟ? ᱱᱚᱰᱮ ᱫᱚ ᱫᱟᱹᱭ ᱛᱮᱧᱟᱝ ᱚᱲᱟᱜ ᱤᱧ ᱦᱮᱡ ᱟᱠᱟᱱᱟ᱾ ᱫᱟᱹᱭ ᱛᱮᱧᱟᱝ ᱚᱲᱟᱜ? ᱦᱮᱸ, ᱢᱟᱢᱚ ᱦᱚᱯᱚᱱ ᱮᱨᱟ ᱡᱟᱶᱟᱭ ᱟᱠᱟᱱᱟ, ᱚᱸᱰᱮ ᱞᱤᱧ ᱦᱮᱡ ᱟᱠᱟᱱᱟ᱾ ᱟᱪᱪᱷᱟ᱾ ᱛᱚ ᱟᱹᱞᱤᱧ ᱥᱮᱫ ᱠᱷᱚᱱ ᱱᱟᱥᱮᱱᱟᱜ ᱠᱩᱠᱞᱤ ᱞᱤᱧ ᱫᱚᱦᱚ ᱧᱚᱜᱟ, ᱛᱚ ᱞᱟᱹᱭ ᱧᱚᱜ ᱵᱤᱱ, ᱦᱮᱸ ᱪᱮ? ᱟᱵᱚᱭᱤᱡ ᱯᱚᱱᱰᱤᱛ ᱨᱚᱜᱷᱩᱱᱟᱛᱷ ᱢᱩᱨᱢᱩ ᱫᱚ ᱚᱠᱟ ᱟᱹᱛᱩ ᱨᱮ ᱡᱟᱱᱟᱢ ᱞᱮᱱᱟᱭ? ᱦᱤᱲᱤᱧ ᱟᱠᱟᱫ ᱞᱤᱧ᱾ ᱦᱤᱲᱤᱧ ᱟᱠᱟᱫ ᱞᱤᱧ᱾ ᱦᱤᱲᱤᱧ ᱟᱠᱟᱫ ᱞᱤᱧ᱾ ᱦᱳᱭ, ᱦᱤᱲᱤᱧ ᱟᱠᱟᱫ᱾ ᱟᱪᱪᱷᱟ᱾ ᱛᱚ ᱟᱵᱚᱣᱟᱜ ᱡᱚᱥ ᱚᱞᱪᱤᱠᱤ ᱚᱞᱚᱜ ᱫᱚ ᱱᱟᱦᱟᱜ ᱛᱤᱱᱟᱹᱜ ᱴᱤ ᱞᱮᱴᱚᱨ ᱢᱮᱱᱟᱜᱼᱟ? ᱛᱤᱱᱟᱹᱜ ᱴᱤ ᱞᱮᱴᱚᱨ ᱢᱮᱱᱟᱜᱼᱟ? ᱵᱟᱹᱞᱤᱧ ᱞᱮᱠᱷᱟ ᱟᱠᱟᱫᱼᱟ᱾ ᱛᱚ ᱚᱞ ᱫᱚ ᱯᱟᱲᱦᱟᱣ ᱠᱚᱫᱚ ᱞᱤᱧ ᱵᱟᱰᱟᱭᱟ, ᱛᱚ ᱵᱟᱹᱞᱤᱧ ᱵᱟᱰᱟᱭ ᱟᱠᱟᱫᱼᱟ ᱛᱤᱱᱟᱹᱜ ᱴᱤ ᱢᱮᱱᱟᱜ ᱟᱠᱟᱫᱼᱟ᱾ ᱵᱟᱹᱧ ᱵᱟᱰᱟᱭ ᱟᱠᱟᱫᱼᱟ᱾ ᱦᱮᱸ᱾ ᱟᱪᱪᱷᱟ᱾ ᱛᱚ ᱱᱚᱰᱮ ᱫᱚ ᱱᱟᱦᱟᱜ ᱛᱤᱱᱟᱹᱜ ᱥᱟᱸᱜᱮ ᱵᱚ ᱦᱮᱡ ᱥᱮᱴᱮᱨ ᱟᱠᱟᱱᱟ? ᱦᱮᱡ ᱥᱮᱴᱮᱨ ᱟᱠᱟᱱᱟ ᱥᱟᱸᱜᱮ ᱜᱮ, ᱵᱟᱵᱟ ᱛᱟᱠᱚ ᱦᱚᱸ ᱦᱮᱡ ᱟᱠᱟᱱᱟ ᱠᱚ, ᱜᱟᱛᱮ ᱠᱚᱦᱚᱸ ᱦᱮᱡ ᱟᱠᱟᱱᱟ ᱠᱚ, ᱥᱟᱸᱜᱮ ᱜᱮ ᱦᱮᱡ ᱥᱮᱴᱮᱨ᱾ ᱟᱪᱪᱷᱟ, ᱛᱚ ᱯᱨᱟᱭᱤᱡᱽ ᱢᱟᱠᱚ ᱮᱢ ᱩᱛᱟᱹᱨ ᱟᱠᱟᱫ ᱵᱮᱱᱟ, ᱛᱚ ᱱᱚᱣᱟ ᱫᱚ ᱱᱟᱦᱟᱜ ᱫᱤᱯᱤᱞ ᱠᱟᱛᱮ ᱵᱮᱱ ᱤᱫᱤᱭᱟ ᱥᱮ ᱜᱟᱹᱰᱤ ᱵᱷᱟᱲᱟ ᱠᱟᱛᱮ? ᱚᱲᱟᱜ ᱦᱚᱲ ᱢᱮᱱᱟᱜ ᱠᱚᱫᱚ, ᱚᱲᱟᱜ ᱦᱚᱲ ᱢᱮᱱᱟᱜ ᱠᱚ, ᱤᱫᱤᱭᱟ ᱠᱚ, ᱛᱚᱞ ᱠᱟᱛᱮ ᱞᱮ ᱤᱫᱤᱭᱟ᱾ ᱟᱪᱪᱷᱟ᱾ ᱛᱚ ᱴᱷᱤᱠ ᱜᱮᱭᱟ ᱜᱟᱛᱮ ᱠᱚ, ᱱᱚᱜᱼᱚ ᱱᱚᱝᱠᱟ ᱱᱟᱦᱟᱜ ᱱᱟᱥᱮᱱᱟᱜ ᱫᱟᱹᱭ ᱛᱟᱹᱠᱤᱱ ᱱᱟᱦᱟᱜ ᱵᱚᱱ ᱠᱩᱞᱤ ᱧᱚᱜ ᱠᱮᱫ ᱠᱤᱱᱟ, ᱟᱵᱚ ᱯᱟᱦᱴᱟ ᱠᱷᱚᱱ ᱟᱹᱰᱤ ᱟᱭᱢᱟ ᱵᱚᱱ ᱥᱟᱨᱦᱟᱣ ᱠᱤᱱᱟ ᱟᱨ ᱠᱚᱢᱤᱴᱤ ᱯᱟᱦᱴᱟ ᱠᱷᱚᱱᱟᱜ᱾ ᱢᱟ ᱛᱚᱵᱮ ᱫᱟᱹᱭ, ᱢᱩᱪᱟᱹᱫ ᱨᱮ ᱡᱚᱦᱟᱨ ᱜᱮ᱾ ᱦᱮᱸ, ᱡᱚᱦᱟᱨ᱾ ᱛᱷᱟᱭᱚ ᱞᱟᱜᱟᱱ ᱫᱚ ᱜᱚᱱᱚᱝ ᱫᱚ ᱵᱟᱝ ᱯᱟᱲᱟᱜ ᱠᱟᱱᱟ᱾ ᱫᱮᱞᱟ ᱵᱟᱠᱷᱟᱱ ᱵᱟᱝᱨᱤᱯᱚᱥᱤ ᱵᱟᱡᱟᱨ ᱵᱚᱱ ᱠᱤᱨᱤᱧ ᱟᱠᱚᱣᱟ᱾ ᱛᱚ ᱜᱟᱛᱮ ᱠᱚ, ᱱᱚᱜᱼᱚ ᱱᱚᱝᱠᱟ ᱱᱟᱜ ᱫᱚᱥᱤᱥᱚᱲ ᱟᱹᱛᱩ ᱨᱮ ᱱᱟᱜ ᱫᱟᱹᱭ ᱛᱟᱹᱠᱤᱱ ᱱᱟᱜ ᱥᱮᱠᱮᱱᱰ ᱯᱨᱟᱭᱤᱡᱽ ᱠᱤᱱ ᱦᱚᱠᱫᱟᱨ ᱠᱟᱱ ᱛᱟᱵᱚᱱᱟ, ᱟᱨ ᱩᱱᱠᱤᱱ ᱜᱮ ᱱᱟᱜ ᱱᱟᱥᱮᱱᱟᱜ ᱵᱚᱱ ᱠᱩᱞᱤ ᱧᱚᱜ ᱞᱮᱠᱤᱱ ᱜᱮ᱾ ᱛᱚ ᱫᱟᱹᱭ, ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱵᱮᱱ ᱦᱮᱡ ᱟᱠᱟᱱᱟ? ᱡᱚᱠᱟ ᱠᱷᱚᱱ᱾ ᱡᱚᱠᱟ ᱠᱷᱚᱱ᱾ ᱚᱱᱟ ᱫᱚ ᱱᱟᱜ ᱚᱠᱟ ᱵᱞᱚᱠ ᱨᱮ ᱯᱟᱲᱟᱜ ᱠᱟᱱᱟ? ᱵᱟᱝᱨᱤᱯᱚᱥᱤ ᱵᱞᱚᱠ᱾ ᱵᱟᱝᱨᱤᱯᱚᱥᱤ᱾ ᱟᱪᱪᱷᱟ, ᱛᱤᱱᱟᱹᱜ ᱥᱟᱸᱜᱮ ᱵᱚ ᱦᱮᱡ ᱥᱮᱴᱮᱨ ᱠᱟᱱᱟ? ᱫᱟᱹᱭ ᱛᱟᱠᱚ ᱠᱚ ᱯᱮ ᱦᱚᱲ ᱞᱮ ᱦᱮᱡ ᱟᱠᱟᱱᱟ᱾ ᱯᱮ ᱦᱚᱲ᱾ ᱟᱪᱪᱷᱟ, ᱛᱚ ᱱᱚᱰᱮ ᱱᱟᱜ ᱥᱮᱠᱮᱱᱰ ᱯᱨᱟᱭᱤᱡᱽ ᱠᱚ ᱦᱚᱠᱫᱟᱨ ᱟᱠᱟᱫ ᱵᱮᱱᱟ, ᱛᱚ ᱠᱚᱢᱤᱴᱤ ᱠᱚᱲᱟ ᱠᱚ ᱛᱤᱱᱟᱹᱜ ᱵᱤᱱ ᱥᱟᱨᱦᱟᱣ ᱠᱚᱣᱟ? ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱟᱪᱪᱷᱟ, ᱟᱨ ᱟᱹᱵᱤᱱᱟᱜ ᱩᱯᱨᱩᱢ ᱫᱚ ᱱᱟᱜ? ᱧᱩᱛᱩᱢ ᱫᱚ? ᱟᱹᱞᱤᱧᱟᱜ ᱧᱩᱛᱩᱢ ᱫᱚ ᱥᱩᱢᱚᱛᱤ ᱢᱩᱨᱢᱩ᱾ ᱟᱪᱪᱷᱟ, ᱛᱚ ᱱᱚᱝᱠᱟ ᱫᱚ ᱱᱟᱜ ᱛᱮᱦᱮᱧ ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱜᱼᱟ ᱱᱚᱰᱮ ᱤᱱᱫᱤ ᱯᱟᱛᱟ ᱮᱱᱮᱡ ᱠᱟᱛᱮ? ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱛᱤᱱᱟᱹᱜ ᱵᱤᱱ ᱥᱟᱨᱦᱟᱣ ᱠᱚᱣᱟ ᱠᱚᱢᱤᱴᱤ ᱠᱚᱲᱟ ᱠᱚ? ᱟᱹᱰᱤ ᱟᱹᱰᱤ ᱥᱟᱨᱦᱟᱣ, ᱢᱟᱱᱮ ᱞᱟᱹᱭ ᱛᱮ ᱵᱟᱹᱧ ᱫᱟᱲᱮᱭᱟᱜ ᱠᱟᱱᱟ ᱡᱮ ᱟᱹᱰᱤ ᱠᱩᱥᱤᱧ ᱵᱩᱡᱷᱟᱹᱣᱮᱫᱼᱟ᱾ ᱟᱪᱪᱷᱟ, ᱛᱚ ᱵᱷᱤᱲ ᱵᱷᱟᱲ ᱠᱚᱫᱚ ᱱᱟᱜ ᱪᱮᱫ ᱞᱮᱠᱟ, ᱵᱷᱤᱲ ᱞᱮᱱᱟ ᱪᱮ ᱠᱚ ᱵᱟᱝᱟ? ᱦᱮᱸ? ᱵᱷᱤᱲ ᱞᱮᱱᱟ ᱪᱮ ᱠᱚ ᱵᱟᱝᱟ? ᱦᱚᱸ, ᱵᱷᱤᱲ ᱞᱮᱱ ᱜᱮᱭᱟ ᱠᱚ ᱟᱹᱭᱩᱵ ᱡᱚᱠᱷᱮᱡ᱾ ᱟᱹᱭᱩᱵ ᱡᱚᱠᱷᱮᱡ᱾ ᱟᱪᱪᱷᱟ, ᱛᱚ ᱟᱵᱚᱣᱟᱜ ᱡᱚᱥ ᱚᱞᱪᱤᱠᱤ ᱚᱞᱚᱜ ᱠᱚᱫᱚ ᱱᱟᱜ ᱵᱮᱱ ᱵᱟᱰᱟᱭ ᱟᱠᱟᱫ ᱥᱮ ᱵᱟᱝ? ᱦᱮᱸ? ᱟᱵᱚᱣᱟᱜ ᱡᱚᱥ ᱚᱞᱪᱤᱠᱤ ᱚᱞᱚᱜ ᱫᱚ ᱱᱟᱜ ᱵᱮᱱ ᱵᱟᱰᱟᱭ ᱟᱠᱟᱫ ᱥᱮ? ᱦᱚᱸ, ᱚᱱᱠᱟ ᱵᱟᱲᱟᱭᱟᱞᱤᱧ ᱠᱚᱢ ᱠᱚᱢ᱾ ᱵᱟᱰᱟᱭ ᱟᱠᱟᱫ ᱵᱮᱱ? ᱦᱮᱸ᱾ ᱛᱚ ᱟᱹᱞᱤᱧ ᱥᱮᱫ ᱠᱷᱚᱱ ᱢᱤᱫᱴᱤᱡ ᱱᱟᱦᱟᱜ ᱠᱩᱠᱞᱤ ᱱᱟᱦᱟᱜ ᱛᱟᱦᱮᱸ ᱧᱚᱜᱚᱜᱼᱟ, ᱛᱚ ᱞᱟᱹᱭ ᱧᱚᱜ ᱵᱮᱱ, ᱦᱮᱸ ᱪᱮ? ᱛᱚ ᱯᱚᱱᱰᱤᱛ ᱨᱚᱜᱷᱩᱱᱟᱛᱷ ᱢᱩᱨᱢᱩ ᱛᱤᱱᱟᱹᱜ ᱥᱟᱞ ᱨᱮᱱᱟᱜ ᱟᱵᱚᱣᱟᱜ ᱚᱞᱪᱤᱠᱤ ᱚᱞᱚᱜ ᱮ ᱚᱰᱚᱠ ᱟᱠᱟᱫᱼᱟ? ᱩᱱᱟᱹᱜ ᱫᱷᱟᱹᱵᱤᱡ ᱫᱚ ᱵᱟᱹᱧ ᱵᱟᱲᱟᱭᱟ᱾ ᱵᱟᱹᱵᱤᱱ ᱵᱟᱲᱟᱭᱟ? ᱟᱪᱪᱷᱟ, ᱛᱚ ᱱᱚᱜᱼᱚ ᱱᱚᱝᱠᱟ ᱱᱟᱦᱟᱜ ᱵᱚᱱ ᱠᱩᱞᱤ ᱥᱟᱰᱮ ᱧᱚᱜᱮ ᱠᱟᱱᱟ᱾ ᱛᱚ ᱟᱨ ᱱᱚᱝᱠᱟ ᱫᱚ ᱱᱟᱦᱟᱜ ᱚᱠᱟ ᱠᱚᱨᱮ ᱮᱱᱮᱡ ᱥᱮᱨᱮᱧ ᱠᱚᱵᱤᱱ ᱪᱟᱞᱟᱣ ᱠᱟᱱᱟ? ᱦᱚᱸ, ᱪᱟᱞᱟᱣ ᱟᱠᱟᱱ ᱜᱮᱭᱟᱞᱤᱧ᱾ ᱚᱱᱟ ᱠᱚᱨᱮ ᱠᱷᱚᱱ ᱯᱨᱟᱭᱤᱡᱽ ᱠᱚᱵᱤᱱ ᱟᱹᱜᱩ ᱵᱟᱲᱟ ᱟᱠᱟᱫᱟ? ᱦᱚᱸ, ᱟᱹᱜᱩ ᱟᱠᱟᱫ ᱜᱮᱭᱟᱞᱤᱧ᱾ ᱟᱹᱜᱩ ᱟᱠᱟᱫ ᱜᱮᱭᱟᱵᱤᱱ᱾ ᱟᱪᱪᱷᱟ, ᱮᱱᱠᱷᱟᱱ ᱫᱚ ᱛᱤᱱᱟᱹᱜ ᱜᱟᱱ ᱚᱱᱠᱟ ᱫᱚ ᱱᱟᱦᱟᱜ ᱯᱨᱟᱭᱤᱡᱽ ᱠᱚᱫᱚ ᱵᱤᱱ ᱟᱹᱜᱩ ᱡᱟᱣᱨᱟ ᱟᱠᱟᱫᱼᱟ? ᱟᱨ ᱱᱚᱣᱟ ᱢᱮᱥᱟ ᱯᱮᱭᱟ ᱦᱩᱭᱱᱟ᱾ ᱱᱚᱣᱟ ᱢᱮᱥᱟ ᱯᱮᱭᱟ? ᱟᱪᱪᱷᱟ, ᱛᱚ ᱱᱚᱰᱮ ᱫᱚ ᱱᱟᱦᱟᱜ ᱚᱠᱟ ᱞᱮᱠᱟ ᱵᱚᱱ ᱯᱮᱲᱟᱜᱼᱟ? ᱱᱚᱰᱮ ᱫᱚ ᱠᱩᱢᱟᱹᱝ ᱛᱟᱠᱚ ᱚᱲᱟᱜ ᱤᱧ ᱦᱮᱡ ᱟᱠᱟᱱᱟ᱾ ᱠᱩᱢᱟᱹᱝ ᱛᱟᱠᱚ ᱚᱲᱟᱜ᱾ ᱟᱪᱪᱷᱟ, ᱛᱚ ᱴᱷᱤᱠ ᱜᱮᱭᱟ, ᱛᱚᱵᱮ ᱱᱚᱜᱼᱚ ᱱᱚᱝᱠᱟ ᱱᱟᱜ ᱱᱟᱥᱮᱱᱟᱜ ᱫᱟᱹᱭ ᱛᱟᱹᱠᱤᱱ ᱱᱟᱦᱟᱜ ᱵᱚᱱ ᱠᱩᱞᱤ ᱧᱚᱜ ᱠᱮᱫᱟ᱾ ᱟᱵᱚ ᱯᱟᱦᱴᱟ ᱠᱷᱚᱱ ᱟᱹᱰᱤ ᱟᱭᱢᱟ ᱵᱚᱱ ᱥᱟᱨᱦᱟᱣᱮᱭᱟ ᱟᱨ ᱠᱚᱢᱤᱴᱤ ᱯᱟᱦᱴᱟ ᱠᱷᱚᱱ ᱦᱚᱸ᱾ ᱢᱟ ᱛᱚᱵᱮ ᱫᱟᱹᱭ, ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱟᱢᱟᱜ ᱠᱳᱣᱟᱞᱤᱯᱷᱤᱠᱮᱥᱚᱱ, ᱢᱟᱱᱮ ᱛᱤᱱᱟᱹᱜ ᱵᱚᱱ ᱯᱟᱲᱦᱟᱣ ᱟᱠᱟᱱᱟ? 12ᱛᱷ ᱨᱤᱧ ᱯᱟᱲᱦᱟᱜ ᱠᱟᱱᱟ᱾ ᱛᱚ ᱜᱟᱛᱮ ᱠᱚ, ᱱᱚᱜᱼᱚ ᱱᱚᱝᱠᱟ ᱱᱟᱦᱟᱜ ᱫᱚᱥᱤᱥᱳᱲ ᱟᱹᱛᱩ ᱨᱮᱱᱟᱜ ᱮᱱᱮᱡ ᱥᱮᱨᱮᱧ ᱠᱚ ᱱᱟᱦᱟᱜ ᱟᱹᱰᱤ ᱨᱟᱹᱥᱠᱟᱹ ᱨᱚᱢᱚᱡᱽ ᱜᱮ ᱱᱟᱦᱟᱜ ᱦᱩᱭᱮᱱ ᱛᱟᱵᱚᱱᱟ᱾ ᱟᱨ ᱱᱚᱛᱮ ᱱᱟᱦᱟᱜ ᱫᱟᱹᱭ ᱛᱟᱠᱚ ᱟᱨ ᱵᱤᱴᱤ ᱛᱟᱠᱚ ᱵᱚᱱ ᱧᱟᱢ ᱧᱚᱜ ᱟᱠᱟᱫ ᱠᱚᱣᱟ᱾ ᱛᱚ ᱩᱱᱠᱩ ᱜᱮ ᱱᱟᱦᱟᱜ ᱱᱟᱥᱮᱱᱟᱜ ᱵᱚᱱ ᱠᱩᱞᱤ ᱧᱚᱜ ᱞᱮᱠᱚ ᱜᱮ᱾ ᱛᱚ ᱵᱤᱴᱤ, ᱯᱳᱭᱞᱳ ᱨᱮ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱥᱟᱱᱟᱢ ᱠᱚ ᱡᱚᱦᱟᱨ᱾ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱵᱚᱱ ᱦᱮᱡ ᱟᱠᱟᱱᱟ ᱵᱤᱴᱤ? ᱡᱚᱨᱚᱱ ᱠᱷᱚᱱᱟᱜ᱾ ᱟᱵᱮᱱ ᱫᱚ? ᱟᱲᱣᱟ᱾ ᱟᱵᱮᱱ ᱫᱚ? ᱱᱚᱣᱟ᱾ ᱟᱪᱪᱷᱟ, ᱚᱠᱟ ᱵᱞᱚᱠ ᱨᱮᱱᱟᱜ ᱯᱟᱲᱟᱜ ᱠᱟᱱᱟ ᱡᱷᱚᱨᱚᱱ ᱫᱚ? ᱵᱤᱡᱮᱛᱟᱲᱟ ᱵᱞᱚᱠ᱾ ᱟᱵᱮᱱ ᱫᱚ? ᱟᱞᱮ ᱫᱚ ᱢᱚᱨᱰᱟ ᱵᱞᱚᱠ᱾ ᱟᱵᱮᱱ ᱫᱚ? ᱟᱹᱰᱤ ᱥᱟᱺᱜᱤᱧ ᱠᱷᱚᱱ ᱜᱮ ᱱᱟᱦᱟᱜ ᱯᱮ ᱦᱮᱡ ᱥᱮᱴᱮᱨ ᱠᱟᱱᱟ, ᱛᱚ ᱱᱚᱰᱮ ᱱᱟᱜ ᱤᱱᱫᱤ ᱯᱟᱛᱟ ᱮᱱᱮᱡ ᱠᱟᱛᱮ ᱛᱤᱱᱟᱹᱜ ᱨᱟᱹᱥᱠᱟᱹ ᱯᱮ ᱵᱩᱡᱷᱟᱹᱣᱟ? ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱨᱟᱹᱥᱠᱟᱹ ᱜᱮ? ᱯᱳᱭᱞᱳ ᱫᱷᱟᱣ ᱦᱮᱡ, ᱯᱳᱭᱞᱳ ᱨᱮᱜᱮ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱟᱪᱪᱷᱟ, ᱛᱚ ᱴᱷᱤᱞᱤ ᱯᱨᱟᱭᱤᱡᱽ ᱱᱟᱦᱟᱜ ᱠᱚ ᱮᱢ ᱩᱛᱟᱹᱨ ᱟᱠᱟᱫ ᱵᱚᱱᱟ, ᱛᱚ ᱟᱠᱷᱲᱟ ᱨᱮᱜᱮ ᱱᱟᱦᱟᱜ ᱰᱷᱮᱝᱠᱚᱲ ᱠᱚ ᱢᱮᱱᱟᱜᱼᱟ, ᱟᱫᱚ ᱞᱩ ᱠᱟᱛᱮ ᱯᱮ ᱵᱤᱰᱟᱹᱣ ᱠᱮᱜᱼᱟ ᱪᱮ ᱵᱟᱝ? ᱯᱟᱪᱷᱮ ᱴᱷᱤᱞᱤ ᱠᱚ ᱵᱷᱩᱜᱟᱹᱜ ᱜᱮᱭᱟ? ᱵᱟᱝᱟ, ᱵᱟᱞᱮ ᱵᱤᱰᱟᱹᱣ ᱠᱟᱜᱼᱟ᱾ ᱵᱟᱯᱮ ᱵᱤᱰᱟᱹᱣ ᱠᱟᱜᱼᱟ? ᱵᱤᱰᱟᱹᱣ ᱪᱮ ᱱᱟᱦᱟᱜ ᱵᱚᱱ ᱢᱟ? ᱪᱮᱫ ᱞᱮᱠᱟ? ᱵᱤᱰᱟᱹᱣ ᱪᱮ ᱱᱟᱦᱟᱜ ᱵᱚᱱ ᱢᱟ? ᱵᱤᱰᱟᱹᱣ ᱟᱵᱚᱱ᱾ ᱟᱪᱪᱷᱟ, ᱛᱚ ᱟᱹᱵᱤᱱᱟᱜ ᱩᱯᱨᱩᱢ ᱫᱚ ᱱᱟᱦᱟᱜ ᱧᱩᱛᱩᱢ? ᱢᱟᱢᱩᱞᱤ ᱢᱟᱨᱰᱤ᱾ ᱟᱹᱵᱤᱱᱟᱜ ᱫᱚ? ᱥᱤᱛᱟᱢᱚᱬᱤ ᱴᱩᱰᱩ᱾ ᱟᱫᱚ ᱩᱱᱠᱩ ᱫᱚ ᱯᱟᱞᱮ ᱵᱟᱠᱚ ᱢᱩᱪᱟᱹᱫ ᱫᱟᱲᱮᱭᱟᱜ ᱫᱚ᱾ ᱛᱚ ᱛᱮᱦᱮᱧᱟᱜ ᱱᱚᱰᱮ ᱤᱱᱫᱤ ᱯᱟᱛᱟ ᱠᱚ ᱫᱚᱦᱚ ᱟᱠᱟᱫᱼᱟ, ᱛᱚ ᱤᱱᱴᱟᱨᱵᱷᱤᱭᱩ ᱫᱚ᱾ ᱤᱧᱟᱹᱜ ᱚᱲᱟᱜ ᱨᱮ ᱵᱤᱴᱤ, ᱡᱟᱦᱟᱸ ᱛᱤᱱᱟᱹᱜ ᱢᱚᱬᱮ ᱦᱚᱲ ᱵᱤᱴᱤ ᱠᱚ᱾ ᱛᱚ ᱴᱷᱤᱠ ᱜᱮᱭᱟ ᱜᱟᱛᱮ ᱠᱚ, ᱱᱚᱜᱼᱚ ᱱᱚᱝᱠᱟ ᱱᱟᱜ ᱱᱟᱥᱮᱱᱟᱜ ᱵᱚᱱ ᱠᱩᱞᱤ ᱥᱟᱰᱮ ᱧᱚᱜ ᱠᱮᱫ ᱠᱚᱣᱟ᱾ ᱟᱵᱚ ᱯᱟᱦᱴᱟ ᱠᱷᱚᱱ ᱟᱹᱰᱤ ᱟᱭᱢᱟ ᱵᱚᱱ ᱥᱟᱨᱦᱟᱣ ᱠᱚᱣᱟ ᱟᱨ ᱠᱚᱢᱤᱴᱤ ᱯᱟᱦᱴᱟ ᱠᱷᱚᱱ᱾ ᱢᱟ ᱛᱚᱵᱮ, ᱟᱨ ᱢᱟ ᱛᱚᱵᱮ ᱵᱤᱴᱤ, ᱢᱩᱪᱟᱹᱫ ᱨᱮ ᱡᱚᱦᱟᱨ ᱜᱮ᱾ ᱥᱟᱱᱟᱢ ᱠᱚ ᱡᱚᱦᱟᱨ ᱜᱮ᱾ ᱥᱟᱱᱟᱢ ᱠᱚ ᱡᱚᱦᱟᱨ ᱜᱮ᱾ ᱡᱚᱦᱟᱨ ᱜᱮ᱾ ᱯᱮ ᱦᱚᱲ ᱜᱟᱱ ᱯᱮ ᱦᱤᱡᱩᱜᱼᱟ᱾ ᱤᱧ ᱜᱮ ᱱᱟᱜ ᱮᱲᱮ ᱚᱱᱠᱟ ᱜᱟᱛᱮ ᱠᱚ, ᱛᱮᱦᱮᱧᱟᱜ ᱮᱱᱮᱡ ᱥᱮᱨᱮᱧ ᱱᱟᱦᱟᱜ ᱟᱹᱰᱤ ᱨᱟᱹᱥᱠᱟᱹ ᱨᱚᱢᱚᱡᱽ ᱜᱮ ᱱᱟᱦᱟᱜ ᱦᱩᱭᱱᱟ ᱱᱚᱣᱟ ᱵᱟᱝᱨᱤᱯᱩᱥᱤ ᱜᱷᱟᱹᱴᱤ ᱞᱟᱛᱟᱨ ᱟᱵᱚ ᱱᱚᱣᱟ ᱫᱚᱥᱤᱥᱩᱲ ᱟᱹᱛᱩ ᱨᱮ ᱱᱟᱦᱟᱜ ᱟᱹᱰᱤ ᱨᱟᱹᱥᱠᱟᱹ ᱨᱚᱢᱚᱡᱽ ᱜᱮ ᱦᱩᱭᱮᱱ ᱛᱟᱵᱚᱱᱟ᱾ ᱛᱚ ᱱᱚᱣᱟ ᱟᱹᱛᱩ ᱨᱮᱱ ᱠᱚᱢᱤᱴᱤ ᱠᱚᱲᱟ ᱠᱚ ᱡᱟᱦᱳᱠ ᱟᱹᱰᱤᱜᱟᱱ ᱯᱨᱟᱭᱤᱡᱽ ᱠᱚ ᱫᱚᱦᱚ ᱞᱮᱫᱼᱟ, ᱟᱹᱰᱤ ᱟᱭᱢᱟ ᱵᱚᱱ ᱥᱟᱨᱦᱟᱣ ᱠᱚᱣᱟ ᱟᱵᱚ ᱯᱟᱦᱴᱟ ᱠᱷᱚᱱ᱾ ᱟᱨ ᱴᱷᱤᱠ ᱜᱮᱭᱟ ᱜᱟᱛᱮ ᱠᱚ, ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱟ ᱟᱨ ᱢᱤᱫᱴᱤᱡ ᱱᱮᱠᱥᱴ ᱵᱞᱚᱜ ᱵᱷᱤᱰᱤᱭᱳ ᱨᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚᱜᱮ ᱢᱩᱪᱟᱹᱫ ᱨᱮ ᱡᱚᱦᱟᱨ ᱜᱮ᱾